ᱡᱚᱦᱟᱨ ᱜᱮ, ᱤᱧ ᱢᱚᱱᱳ ᱦᱟᱸᱥᱫᱟ᱾ ᱛᱮᱦᱮᱧ ᱫᱚᱧ ᱞᱟᱹᱭ ᱟᱵᱚᱱᱟ ᱡᱮ ᱚᱞ ᱪᱤᱠᱤ ᱯᱟᱲᱦᱟᱜ ᱪᱮᱫᱟᱜ ᱞᱟᱹᱠᱛᱤ ᱠᱟᱱᱟ, ᱚᱱᱟᱛᱮ ᱪᱮᱫᱟᱜ ᱵᱚᱱ ᱯᱟᱲᱦᱟᱣᱟ, ᱚᱞ ᱪᱤᱠᱤ ᱪᱮᱫᱟᱜ ᱵᱚᱱ ᱪᱮᱫᱟ, ᱪᱮᱫ ᱞᱟᱹᱠᱛᱤ ᱢᱮᱱᱟᱜᱼᱟ ᱚᱞ ᱪᱤᱠᱤ ᱨᱮᱭᱟᱜ᱾ ᱟᱸᱡᱚᱢ ᱵᱟᱲᱟ ᱟᱠᱟᱫ ᱜᱮᱭᱟ ᱵᱚᱱ ᱯᱤᱸᱰᱟᱹ ᱫᱩᱲᱩᱵ ᱪᱮ ᱮᱢᱟᱱ ᱠᱚ ᱠᱟᱹᱦᱱᱤ ᱠᱚ, ᱠᱩᱫᱩᱢ ᱠᱚ, ᱜᱚᱲᱚᱢ ᱦᱟᱲᱟᱢ ᱜᱚᱲᱚᱢ ᱵᱩᱰᱷᱤ ᱛᱟᱠᱚ ᱠᱚ ᱞᱟᱹᱭ ᱛᱟᱦᱮᱸᱫ᱾ ᱪᱮᱫ ᱚᱱᱟ ᱡᱤᱱᱤᱥ ᱱᱤᱛᱚᱜ ᱵᱚᱱ ᱟᱸᱡᱚᱢᱮᱜᱼᱟ? ᱪᱮ ᱚᱱᱟ ᱡᱤᱱᱤᱥ ᱵᱚᱱ ᱪᱮᱫᱮᱜᱼᱟ? ᱟᱪᱪᱷᱟ, ᱚᱱᱟ ᱡᱤᱱᱤᱥ ᱵᱟᱵᱚᱱ ᱪᱮᱫᱮᱫ ᱠᱷᱟᱡ ᱚᱱᱟ ᱨᱮᱱᱟᱜ ᱞᱟᱵᱷ ᱟᱨ ᱦᱟᱹᱱᱤ ᱡᱟᱦᱟᱱᱟᱜ ᱢᱮᱱᱟᱜᱼᱟ ᱛᱚ? ᱪᱮ ᱵᱟᱹᱱᱩᱜ ᱟᱹᱱᱤᱡ? ᱪᱮᱫᱟᱜ ᱚᱱᱟ ᱠᱟᱹᱦᱱᱤ ᱠᱚᱦᱚᱸ ᱵᱟᱰᱟᱭ ᱞᱟᱹᱠᱛᱤ? ᱪᱮ ᱚᱱᱟ ᱥᱩᱢᱩᱝ ᱜᱮ ᱢᱮᱱᱟᱜᱼᱟ? ᱪᱮ ᱟᱨᱦᱚᱸ ᱚᱱᱟ ᱛᱩᱞᱩᱡ ᱡᱟᱦᱟᱱᱟᱜ ᱚᱱᱠᱟᱱ ᱠᱟᱛᱷᱟ ᱢᱮᱱᱟᱜᱼᱟ ᱡᱟᱦᱟᱸᱛᱮ ᱟᱵᱚᱣᱟᱜ ᱞᱟᱵᱷ ᱦᱩᱭ ᱫᱟᱲᱮᱭᱟᱜᱼᱟ? ᱥᱟᱶᱛᱟ ᱨᱮᱱᱟᱜ ᱵᱮᱥ ᱵᱮᱥ ᱠᱟᱛᱷᱟ, ᱡᱮᱞᱮᱠᱟ ᱢᱤᱫ ᱦᱚᱲ ᱡᱩᱫᱤ ᱟᱡᱟᱜ ᱡᱤᱵᱚᱱᱮ ᱠᱷᱟᱸᱰᱟᱣ ᱟᱠᱟᱫᱼᱟᱭ, ᱩᱱᱤᱭᱟᱜ ᱮᱠᱥᱯᱮᱨᱤᱭᱮᱱᱥ, ᱮᱱᱠᱷᱟᱱ ᱚᱱᱟ ᱠᱚ ᱡᱤᱱᱤᱥ ᱪᱮᱠᱟ ᱵᱚᱱ ᱪᱮᱫᱟ? ᱱᱤᱛᱚᱜ ᱱᱚᱝᱠᱟ ᱟᱠᱟᱱᱟ ᱪᱮ ᱥᱠᱩᱞ ᱠᱚᱞᱮᱡᱽ ᱨᱮᱱᱟᱜ ᱡᱩᱜᱽ ᱥᱮᱴᱮᱨ ᱟᱠᱟᱱᱟ, ᱚᱞ ᱯᱟᱲᱦᱟᱣ ᱨᱮᱱᱟᱜ ᱡᱩᱜᱽ ᱥᱮᱴᱮᱨ ᱟᱠᱟᱱᱟ, ᱜᱤᱫᱽᱨᱟᱹ ᱱᱟᱥᱮ ᱨᱚᱲᱮ ᱪᱮᱫ ᱠᱮᱜᱼᱟ ᱪᱮ ᱵᱟᱝᱟ, ᱥᱠᱩᱞ ᱛᱮᱵᱚᱱ ᱰᱷᱟᱠᱟ ᱤᱫᱤ ᱠᱟᱭ ᱠᱟᱱᱟ᱾ ᱮᱱᱠᱷᱟᱱ ᱚᱸᱰᱮ ᱪᱮᱫ ᱟᱵᱚᱭᱤᱡ ᱜᱤᱫᱽᱨᱟᱹ ᱪᱮᱫ ᱫᱟᱲᱮᱭᱟᱜ ᱠᱟᱱᱟᱭ ᱨᱚᱲ? ᱟᱵᱚᱣᱟᱜ ᱨᱚᱲᱮ ᱪᱮᱫ ᱫᱟᱲᱮᱭᱟᱜ ᱠᱟᱱᱟ ᱪᱮ ᱟᱵᱚᱣᱟᱜ ᱥᱚᱢᱟᱡᱽ ᱨᱮᱱᱟᱜ, ᱥᱟᱶᱛᱟ ᱨᱮᱱᱟᱜ ᱟᱹᱨᱤᱪᱟᱹᱞᱤ ᱪᱮᱫ ᱫᱟᱲᱮᱭᱟᱜ ᱠᱟᱱᱟᱭ? ᱵᱟᱭ ᱪᱮᱫ ᱫᱟᱲᱮᱭᱟᱜ ᱠᱟᱱᱟᱭ ᱥᱮ᱾ ᱮᱱᱠᱷᱟᱱ ᱵᱟᱭ ᱪᱮᱫ ᱫᱟᱲᱮᱭᱟᱜ ᱠᱟᱱ ᱠᱷᱟᱡ ᱩᱱᱤ ᱫᱷᱤᱱᱟᱹᱝᱠᱟᱨ ᱢᱚᱛᱚ ᱪᱮᱫ ᱩᱱᱤ ᱥᱟᱱᱛᱟᱲ ᱛᱮ ᱨᱚᱲᱟᱭ ᱪᱮ ᱩᱱᱤ ᱥᱟᱶᱛᱟ ᱨᱮᱱᱟᱜ ᱮ ᱜᱟᱞᱢᱟᱨᱟᱣᱟᱭ? ᱵᱟᱭ ᱜᱟᱞᱢᱟᱨᱟᱣᱟᱭ᱾ ᱪᱮᱫᱟᱜ ᱥᱮ ᱥᱠᱩᱞ ᱨᱮ ᱪᱟᱞᱟᱣ ᱠᱟᱛᱮ ᱫᱚ ᱮᱴᱟᱜᱟᱜ ᱜᱮ ᱯᱟᱲᱦᱟᱣᱮᱫᱼᱟᱭ᱾ ᱟᱫᱚ ᱞᱟᱹᱠᱛᱤ ᱫᱚ ᱟᱹᱰᱤ ᱜᱟᱱ ᱜᱮ ᱢᱮᱱᱟᱜᱼᱟ ᱚᱞ ᱪᱤᱠᱤ ᱨᱮᱱᱟᱜ ᱫᱚ᱾ ᱚᱞ ᱪᱤᱠᱤ ᱫᱚ ᱥᱟᱶᱛᱟ ᱥᱟᱞᱟᱜ ᱡᱚᱯᱲᱟᱣ ᱢᱮᱱᱟᱜᱼᱟ᱾ ᱡᱮᱞᱮᱠᱟ ᱮᱱᱟᱝ ᱤᱧ ᱞᱟᱹᱭ ᱠᱮᱜᱼᱟ, ᱱᱤᱛᱚᱜ ᱜᱤᱧ ᱞᱟᱹᱭ ᱠᱮᱜᱼᱟ ᱮᱦᱚᱵ ᱨᱮ, ᱪᱮ ᱥᱮᱫᱟᱭ ᱫᱚ ᱯᱤᱸᱰᱟᱹ ᱫᱩᱯᱲᱩᱵ ᱠᱚ ᱛᱟᱦᱮᱸ ᱠᱟᱱᱟ᱾ ᱚᱱᱟ ᱢᱮᱱᱛᱮ ᱡᱟᱦᱟᱸ ᱜᱮ ᱦᱟᱯᱲᱟᱢ ᱠᱚ ᱪᱮ ᱟᱵᱚᱨᱮᱱ ᱯᱩᱨᱩᱫᱷᱩᱞ ᱠᱚᱠᱚ ᱪᱮᱫ ᱞᱟᱜᱼᱟ, ᱚᱱᱟ ᱠᱚ ᱟᱵᱚᱨᱮᱱ ᱠᱟᱹᱴᱤᱡ ᱜᱤᱫᱽᱨᱟᱹ ᱠᱚᱠᱚ ᱞᱟᱹᱭ ᱪᱮᱫ ᱟᱠᱚᱣᱟ, ᱜᱮᱭᱟᱱ ᱨᱮᱱᱟᱜ ᱠᱟᱛᱷᱟ ᱠᱚᱠᱚ ᱞᱟᱹᱭ ᱟᱠᱚᱣᱟ᱾ ᱢᱮᱱᱠᱷᱟᱱ ᱱᱤᱛᱚᱜ ᱫᱚ ᱵᱟᱹᱱᱩᱜ ᱟᱹᱱᱤᱡ᱾ ᱥᱮᱫᱟᱭ ᱛᱟᱦᱮᱸ ᱠᱟᱱᱟ, ᱯᱤᱸᱰᱟᱹ ᱫᱩᱯᱲᱩᱵ ᱢᱟ ᱢᱤᱫᱴᱤᱡ ᱦᱩᱭᱮᱱ ᱜᱮᱭᱟ, ᱵᱟᱯᱞᱟ ᱵᱤᱱᱛᱤ ᱠᱚᱦᱚᱸ ᱛᱟᱦᱮᱸ ᱠᱟᱱ ᱜᱮᱭᱟ, ᱟᱹᱭᱩᱵ ᱮᱱ ᱠᱷᱟᱡ ᱜᱮ ᱠᱟᱹᱦᱱᱤ ᱠᱩᱫᱩᱢ ᱟᱹᱰᱤ ᱡᱳᱨ ᱪᱟᱞᱟᱜ ᱛᱟᱦᱮᱸᱫ᱾ ᱟᱞᱮ ᱠᱟᱹᱴᱤᱡ ᱚᱠᱛᱚ ᱦᱚᱸ ᱠᱟᱹᱦᱱᱤ ᱠᱩᱫᱩᱢ ᱫᱚ ᱛᱟᱦᱮᱸ ᱠᱟᱱᱟ᱾ ᱟᱹᱭᱩᱵ ᱮᱱ ᱠᱷᱟᱡ ᱜᱮ ᱠᱩᱫᱩᱢ ᱜᱚᱫᱟᱞᱮ, ᱠᱟᱹᱦᱱᱤ ᱜᱚᱫᱟᱞᱮ᱾ ᱚᱱᱟ ᱞᱮᱠᱟᱛᱮ ᱟᱹᱰᱤ ᱞᱮᱠᱟᱱ ᱜᱮᱭᱟᱱ ᱛᱟᱦᱮᱸᱫ, ᱚᱱᱟ ᱪᱮᱫᱚᱜᱚᱜ ᱠᱟᱱᱟ, ᱢᱮᱱᱠᱷᱟᱱ ᱱᱤᱛᱚᱜ ᱵᱟᱹᱱᱩᱜ ᱟᱹᱱᱤᱡ᱾ ᱮᱱᱠᱷᱟᱡ ᱚᱱᱠᱟᱱ ᱜᱮᱭᱟᱱ ᱫᱚ ᱟᱵᱚᱣᱟᱜ ᱫᱚ ᱥᱠᱩᱞ ᱨᱮᱫᱚ ᱵᱟᱭ ᱦᱮᱡ ᱟᱠᱟᱱᱟ᱾ ᱮᱱᱠᱷᱟᱱ ᱱᱤᱛᱚᱜ ᱚᱱᱟ ᱜᱮᱭᱟᱱ ᱪᱮᱠᱟᱢ ᱮᱢᱟ ᱠᱚᱣᱟ ᱟᱯᱱᱟᱨ ᱨᱮᱱ ᱜᱤᱫᱽᱨᱟᱹ? ᱪᱮᱫᱟᱜ ᱥᱮ ᱟᱢ ᱴᱷᱮᱱ ᱢᱟ ᱚᱞ ᱡᱤᱱᱤᱥ ᱜᱮ ᱵᱟᱹᱱᱩᱜ ᱫᱚ᱾ ᱫᱮᱵᱽᱱᱟᱜᱚᱨᱤ ᱛᱮᱢ ᱚᱞᱟ, ᱚᱱᱟ ᱜᱟᱲᱢᱟᱫᱚᱜᱼᱟ᱾ ᱚᱠᱟ ᱛᱟᱹᱯᱩᱜ ᱚᱞ ᱵᱟᱭ ᱚᱞ ᱜᱟᱱᱚᱜᱼᱟ, ᱡᱟᱦᱟᱸ ᱞᱮᱠᱟ ᱧᱩᱲᱩᱡ, ᱯᱮᱴᱮᱡ, ᱩᱫ, ᱮᱢᱟᱱ ᱛᱮᱢᱟᱱᱟᱜ᱾ ᱜᱟᱹᱦᱞᱟᱹ ᱴᱩᱰᱟᱹᱜ ᱦᱚᱸ ᱵᱟᱭ ᱚᱞᱚᱜᱚᱜᱼᱟ᱾ ᱚᱞᱚᱜᱚᱜ ᱨᱮᱦᱚᱸ ᱦᱩᱲᱟᱹᱜ ᱜᱮᱭᱟ, ᱛᱟᱨᱟᱨᱮ ᱨᱚᱲ ᱧᱟᱢᱟᱢ, ᱛᱟᱨᱟᱨᱮ ᱵᱟᱢ ᱨᱚᱲ ᱧᱟᱢᱟ᱾ ᱡᱟᱦᱟᱸ ᱞᱮᱠᱟ ᱪᱷᱤᱛᱟᱹ ᱫᱚ ᱵᱟᱢ ᱨᱚᱲ ᱧᱟᱢᱟ᱾ ᱜᱟᱹᱭ, ᱜᱟᱹᱭ, ᱚᱱᱟ ᱦᱚᱸ ᱵᱟᱭ ᱨᱚᱲ ᱧᱟᱢᱚᱜᱼᱟ᱾ ᱚᱠᱟ ᱡᱚᱦᱚᱜ ᱨᱚᱲ ᱧᱟᱢᱚᱜᱼᱟ, ᱚᱠᱟ ᱡᱚᱦᱚᱜ ᱵᱟᱝᱟ᱾ ᱤᱛᱟᱹ ᱵᱟᱭ ᱨᱚᱲ ᱧᱟᱢᱚᱜᱼᱟ᱾ ᱮᱱᱠᱷᱟᱱ ᱟᱹᱰᱤᱜᱟᱱ ᱮᱴᱠᱮᱴᱚᱬᱮ ᱢᱮᱱᱟᱜᱼᱟ᱾ ᱟᱨ ᱱᱚᱣᱟ ᱠᱚ ᱢᱮᱱᱟ, ᱟᱵᱚ ᱫᱚ ᱥᱟᱱᱛᱟᱲᱟᱜ ᱱᱚᱣᱟ ᱡᱟᱦᱟᱸ ᱪᱮ ᱱᱚᱜᱼᱚ ᱱᱚᱣᱟ ᱱᱟᱹᱲᱤ ᱛᱟᱵᱚᱱ ᱡᱮᱛᱮ ᱠᱷᱚᱱ ᱵᱮᱥᱟ᱾ ᱢᱟᱱᱮ ᱫᱩᱱᱤᱭᱟᱹ ᱨᱮᱱᱟᱜ ᱡᱟᱦᱟᱸ ᱛᱤᱱᱟᱹᱜ ᱵᱷᱟᱥᱟ ᱢᱮᱱᱟᱜᱼᱟ, ᱟᱹᱰᱤ ᱰᱷᱮᱨ ᱵᱚᱱ ᱨᱚᱲ ᱫᱟᱲᱮᱭᱟᱜᱼᱟ᱾ ᱡᱟᱦᱟᱸᱭ ᱢᱮᱱᱠᱷᱟᱱ ᱤᱝᱞᱤᱥ ᱦᱚᱸᱵᱚᱱ ᱨᱚᱲ ᱫᱟᱲᱮᱭᱟᱜᱼᱟ, ᱵᱟᱝᱞᱟ ᱢᱟᱵᱚᱱ ᱨᱚᱲᱮᱫ ᱜᱮᱭᱟ, ᱫᱮᱵᱽᱱᱟᱜᱽᱨᱤ, ᱦᱤᱱᱫᱤ ᱵᱷᱟᱥᱟ ᱦᱚᱸ ᱟᱹᱰᱤ ᱪᱮᱦᱨᱟ ᱵᱚᱱ ᱨᱚᱲᱮᱫᱼᱟ, ᱤᱝᱞᱤᱥ ᱦᱚᱸᱵᱚᱱ ᱨᱚᱲᱮᱫ ᱜᱮᱭᱟ, ᱪᱟᱭᱱᱤᱡᱽ ᱵᱷᱟᱥᱟ ᱦᱚᱸᱵᱚᱱ ᱨᱚᱲ ᱫᱟᱲᱮᱭᱟᱜᱼᱟ᱾ ᱫᱩᱱᱤᱭᱟᱹ ᱨᱮᱱᱟᱜ ᱡᱟᱦᱟᱸ ᱵᱷᱟᱥᱟ ᱢᱮᱱᱟᱜᱼᱟ, ᱡᱚᱛᱚ ᱵᱚᱱ ᱨᱚᱲ ᱫᱟᱲᱮᱭᱟᱜᱼᱟ, ᱱᱚᱝᱠᱟ ᱟᱹᱠᱤᱞᱢᱟᱱ ᱠᱚᱠᱚ ᱞᱟᱹᱭ ᱟᱠᱟᱫᱼᱟ᱾ ᱮᱱᱠᱷᱟᱡ ᱩᱱᱟᱹᱜ ᱰᱷᱮᱨ ᱟᱲᱟᱝ ᱡᱩᱫᱤ ᱟᱵᱚ ᱵᱚᱱ ᱨᱚᱲ ᱫᱟᱲᱮᱭᱟᱜᱼᱟ, ᱟᱵᱚᱨᱮ ᱟᱫᱷᱮᱨ ᱟᱲᱟᱝ ᱢᱮᱱᱟᱜᱼᱟ, ᱡᱟᱦᱟᱸ ᱞᱮᱠᱟ ᱡᱟᱱᱦᱮ, ᱞᱮᱞᱦᱟ, ᱞᱤᱞᱦᱤ, ᱜᱚᱢᱦᱮᱲ, ᱱᱚᱣᱟ ᱠᱚᱫᱚ ᱟᱫᱷᱮᱨᱚᱜ ᱠᱟᱱᱟ, ᱢᱩᱪᱟᱹᱫ ᱨᱮ ᱟᱫᱷᱮᱨᱚᱜ ᱠᱟᱱᱟ᱾ ᱮᱱᱠᱷᱟᱱ ᱱᱚᱝᱠᱟᱱᱟᱜ ᱚᱞ ᱠᱚᱫᱚ ᱵᱟᱭ ᱚᱞᱚᱜᱚᱜᱼᱟ ᱫᱮᱵᱽᱱᱟᱜᱽᱨᱤ ᱪᱮ ᱤᱝᱞᱤᱥ ᱛᱮ᱾ ᱤᱝᱞᱤᱥ ᱨᱮᱢᱟ ᱟᱨᱦᱚᱸ ᱠᱚᱢ ᱚᱞᱚᱜᱚᱜᱼᱟ, ᱪᱮᱫᱟᱜ ᱥᱮ 26ᱴᱤ ᱞᱮᱴᱟᱨ ᱜᱮ ᱢᱮᱱᱟᱜᱼᱟ, 26, ᱢᱟᱱᱮ 26 ᱞᱮᱴᱟᱨ ᱜᱮ ᱢᱮᱱᱟᱜᱼᱟ᱾ ᱮᱱᱠᱷᱟᱱ ᱚᱱᱟᱛᱮ ᱪᱤᱠᱟ ᱚᱞ ᱫᱟᱲᱮᱭᱟᱜᱼᱟ? ᱫᱮᱵᱽᱱᱟᱜᱽᱨᱤ ᱨᱮᱦᱚᱸ ᱢᱮᱱᱮᱫᱼᱟ ᱠᱚ ᱢᱮᱱᱟᱜᱼᱟ, ᱠᱟᱹ ᱠᱷᱟᱹ, ᱚᱱᱠᱟ ᱞᱮᱠᱟ, ᱢᱮᱱᱠᱷᱟᱱ ᱚᱱᱟ ᱫᱚ ᱥᱤᱢᱤᱛ ᱜᱮᱭᱟ, ᱤᱱᱟᱹᱜ ᱦᱟᱹᱵᱤᱡ ᱜᱮ ᱚᱞᱚᱜᱚᱜᱼᱟ᱾ ᱡᱟᱦᱟᱸ ᱞᱮᱠᱟ ᱱᱟ ᱫᱚ ᱵᱟᱭ ᱟᱫᱷᱮᱨᱚᱜᱼᱟ, ᱵᱟᱭ ᱟᱫᱷᱮᱨᱚᱜᱼᱟ, ᱚᱸᱰᱮ ᱵᱟᱠᱚ ᱚᱞ ᱫᱟᱲᱮᱭᱟᱜ ᱠᱟᱱᱟ᱾ ᱢᱟᱹ ᱡᱟᱦᱟᱸ ᱢᱮᱱᱟᱭᱟ, ᱚᱱᱟ ᱦᱚᱸ ᱵᱟᱭ ᱟᱫᱷᱮᱨᱚᱜᱼᱟ᱾ ᱞᱟᱹ ᱡᱟᱦᱟᱸ ᱢᱮᱱᱟᱜᱼᱟ, ᱚᱱᱟ ᱦᱚᱸ ᱵᱟᱭ ᱟᱫᱷᱮᱨᱚᱜᱼᱟ᱾ ᱮᱱᱠᱷᱟᱡ ᱪᱤᱠᱟ ᱵᱟᱹᱧ ᱯᱟᱹᱛᱭᱟᱹᱜᱼᱟ, ᱚᱱᱟᱛᱮ ᱚᱞ ᱯᱩᱨᱟᱹᱜᱼᱟ᱾ ᱢᱮᱱᱠᱷᱟᱱ ᱚᱞ ᱪᱤᱠᱤ ᱫᱚ ᱚᱱᱠᱟ ᱜᱚᱲᱦᱚᱱ ᱟᱠᱟᱱᱟ, ᱚᱱᱟ ᱠᱟᱹ ᱡᱟᱭᱜᱟ ᱨᱮ ᱠᱷᱟᱹ ᱢᱮᱱ ᱡᱩᱫᱤ ᱵᱟᱹᱱᱩᱜ ᱟᱹᱱᱤᱡ, ᱮᱱ ᱠᱟᱛᱮ ᱨᱮᱦᱚᱸ ᱚᱱᱠᱟᱱᱟᱜ ᱡᱤᱱᱤᱥ ᱢᱮᱱᱟᱜᱼᱟ ᱡᱟᱦᱟᱸᱛᱮ ᱚᱱᱟ ᱠᱨᱟᱭᱴᱮᱨᱤᱭᱟ ᱯᱩᱨᱟᱹᱣᱟᱭ᱾ ᱟᱫᱚ ᱱᱚᱜᱼᱚ ᱱᱚᱝᱠᱟ ᱠᱟᱱᱟ ᱚᱞ ᱪᱤᱠᱤ ᱨᱮᱱᱟᱜ ᱢᱚᱦᱚᱛᱛᱟ ᱫᱚ, ᱪᱮ ᱞᱮᱠᱷᱟ ᱨᱮᱫᱚ ᱠᱚᱢ ᱜᱮ ᱧᱮᱞᱚᱜᱚᱜᱼᱟ᱾ ᱡᱮᱞᱮᱠᱟ ᱪᱤᱠᱤ ᱫᱚ 30 ᱜᱚᱴᱟᱝ ᱜᱮ ᱢᱮᱱᱟᱜᱼᱟ, ᱚᱱᱟ ᱥᱟᱶᱛᱮ ᱴᱩᱰᱟᱹᱜ ᱪᱤᱠᱤ ᱛᱩᱨᱩᱭ ᱜᱚᱴᱟᱝ ᱢᱮᱱᱟᱜᱼᱟ᱾ ᱚᱱᱟ ᱛᱮᱜᱮ ᱚᱱᱠᱟ ᱪᱮᱦᱨᱟ ᱥᱟᱡᱟᱣ ᱟᱠᱟᱱᱟ ᱪᱮ, ᱚᱱᱟ ᱛᱮᱜᱮ ᱡᱟᱦᱟᱸ ᱛᱤᱱᱟᱹᱜ ᱜᱮ ᱥᱟᱱᱛᱟᱲᱟᱜ ᱟᱲᱟᱝ ᱢᱮᱱᱟᱜᱼᱟ, ᱚᱱᱟ ᱫᱚ ᱚᱱᱟ ᱛᱮᱜᱮ ᱯᱩᱨᱩᱱᱚᱜ ᱠᱟᱱᱟ᱾ ᱛᱚ ᱢᱮᱱ ᱜᱟᱱᱚᱜᱼᱟ, ᱟᱹᱰᱤ ᱞᱟᱹᱞᱤ ᱜᱮᱭᱟ ᱚᱞ ᱪᱤᱠᱤ ᱫᱚ ᱥᱟᱱᱛᱟᱲᱤ ᱟᱲᱟᱝ ᱵᱟᱠᱷᱨᱟ, ᱟᱨ ᱯᱷᱤᱴ ᱜᱮᱭᱟ᱾ ᱟᱨ ᱵᱷᱟᱥᱟᱵᱤᱫ ᱠᱚ ᱦᱚᱸ ᱱᱚᱣᱟ ᱠᱚ ᱢᱮᱱ ᱟᱠᱟᱫᱼᱟ, ᱚᱱᱟ ᱞᱤᱯᱤ ᱪᱮ ᱪᱤᱠᱤ ᱩᱱᱤ ᱦᱚᱲ ᱜᱮ ᱵᱮᱱᱟᱣᱟᱭ, ᱡᱟᱦᱟᱸ ᱫᱚ ᱚᱱᱟ ᱡᱟᱹᱛᱤ ᱨᱤᱱᱤᱡ ᱠᱟᱱᱟᱭ ᱪᱮ ᱥᱟᱶᱛᱟ ᱨᱤᱱᱤᱡ ᱠᱟᱱᱟᱭ, ᱛᱚᱵᱮ ᱮᱱᱟᱝ ᱚᱱᱟ ᱫᱚ ᱥᱚᱨᱚᱥ ᱫᱟᱲᱮᱭᱟᱜᱼᱟ᱾ ᱡᱩᱫᱤ ᱮᱴᱟᱜ ᱡᱟᱹᱛᱤ ᱨᱤᱱᱤᱡ ᱦᱚᱲ ᱮᱴᱟᱜ ᱡᱟᱹᱛᱤᱭᱟᱜ ᱚᱞᱮ ᱵᱮᱱᱟᱣᱟᱭ, ᱚᱱᱟ ᱫᱚ ᱥᱚᱨᱚᱥ ᱵᱟᱭ ᱦᱩᱭ ᱫᱟᱲᱮᱭᱟᱜᱼᱟ᱾ ᱪᱮᱫᱟᱜ ᱥᱮ ᱚᱱᱟ ᱦᱩᱭ ᱫᱟᱲᱮᱭᱟᱜᱼᱟ ᱱᱚᱝᱠᱟ ᱪᱮ ᱚᱱᱟ ᱟᱲᱟᱝ ᱜᱮᱪᱚᱝ ᱵᱟᱭ ᱥᱟᱵ ᱧᱟᱢ ᱫᱟᱲᱮᱭᱟᱜᱼᱟᱭ᱾ ᱚᱜ ᱡᱟᱦᱟᱸ ᱵᱚᱱ ᱢᱮᱱᱮᱜᱼᱟ, ᱚᱜ ᱦᱚᱸ ᱵᱟᱠᱚ ᱨᱚᱲ ᱫᱟᱲᱮᱭᱟᱜᱼᱟ ᱫᱤᱠᱩ, ᱮᱱᱠᱷᱟᱱ ᱪᱤᱠᱟ ᱚᱱᱟ ᱥᱮᱴᱮᱨ ᱛᱮ ᱱᱟᱦᱟᱜ ᱚᱱᱠᱟᱱ ᱚᱱᱟ ᱟᱹᱱᱩᱡ ᱪᱤᱠᱤ ᱵᱮᱱᱟᱣᱟᱭ? ᱚᱱᱟ ᱠᱚᱢᱟ ᱦᱩᱭᱮᱱ ᱜᱮᱭᱟ᱾ ᱟᱨ ᱢᱤᱫᱴᱤᱡ ᱠᱟᱛᱷᱟ ᱫᱚ ᱱᱚᱣᱟ ᱠᱟᱱᱟ ᱪᱮ ᱫᱤᱠᱩ ᱠᱚᱫᱚ ᱵᱚᱱ ᱧᱮᱞ ᱟᱠᱟᱫ ᱵᱮᱫ ᱯᱩᱨᱟᱱ ᱠᱚ ᱛᱟᱠᱚ ᱢᱮᱱᱟᱜᱼᱟ, ᱮᱢᱟᱱ ᱠᱚ ᱢᱮᱱᱟᱜᱼᱟ᱾ ᱮᱱᱠᱷᱟᱱ ᱡᱟᱦᱟᱸ ᱜᱮ ᱟᱠᱚ ᱠᱚ ᱪᱮᱫ ᱞᱟᱜᱼᱟ, ᱮᱱᱠᱷᱟᱱ ᱚᱱᱟ ᱡᱤᱱᱤᱥ, ᱚᱱᱟ ᱜᱮᱭᱟᱱ ᱡᱤᱱᱤᱥ ᱟᱠᱚ ᱚᱱᱟ ᱯᱚᱛᱚᱵ ᱦᱚᱛᱮ ᱛᱮᱠᱚ ᱞᱟᱹᱭ ᱪᱮᱫ ᱟᱠᱚ ᱠᱟᱱᱟ᱾ ᱢᱮᱱᱠᱷᱟᱱ ᱟᱵᱚ ᱫᱚ ᱵᱟᱵᱚᱱ ᱚᱞ ᱟᱠᱟᱜᱼᱟ᱾ ᱮᱱᱠᱷᱟᱱ ᱵᱟᱵᱚᱱ ᱚᱞ ᱟᱠᱟᱫ, ᱮᱱᱠᱷᱟᱱ ᱚᱱᱟ ᱡᱤᱱᱤᱥ ᱚᱠᱚᱭ ᱛᱟᱵᱚᱱᱮ ᱯᱟᱲᱦᱟᱣᱟᱭ? ᱪᱤᱠᱟ ᱠᱚ ᱪᱮᱫᱟ? ᱱᱚᱝᱠᱟ ᱦᱚᱸᱛᱚ ᱦᱩᱭ ᱫᱟᱲᱮᱭᱟᱜᱼᱟ, ᱡᱟᱦᱟᱸᱭ ᱦᱟᱲᱟᱢ ᱟᱹᱰᱤ ᱜᱮᱭᱟᱱ ᱟᱹᱱᱤᱡ ᱠᱟᱱᱟᱭ, ᱟᱹᱠᱤᱞ ᱟᱹᱱᱤᱡ ᱠᱟᱱᱟᱭ, ᱩᱱᱤ ᱫᱚ ᱵᱚᱦᱚᱜ ᱨᱮᱜᱮ ᱥᱮᱭᱟ ᱠᱮᱜᱼᱟᱭ, ᱪᱟᱵᱟ ᱠᱮᱜᱼᱟᱭ, ᱵᱟᱭ ᱞᱟᱹᱭ ᱪᱮᱫ ᱫᱟᱲᱮᱭᱟᱠᱚ ᱠᱟᱱᱟᱭ᱾ ᱮᱱᱠᱷᱟᱱ ᱪᱮᱫ ᱚᱱᱠᱟᱱᱟᱜ ᱡᱤᱱᱤᱥ ᱢᱮᱱᱟᱜᱼᱟ ᱡᱟᱦᱟᱸᱛᱮ ᱟᱡᱟᱜ ᱜᱮᱭᱟᱱ ᱦᱤᱡᱩᱜ ᱠᱟᱱ ᱯᱤᱲᱦᱤ ᱨᱤᱱ ᱜᱤᱫᱽᱨᱟᱹ ᱠᱚ ᱚᱱᱟ ᱠᱚ ᱪᱮᱫ ᱫᱟᱲᱮᱭᱟᱜᱼᱟ ᱟᱨ ᱩᱱᱠᱩᱣᱟᱜ ᱱᱟᱭ ᱡᱤᱱᱤᱥ ᱦᱩᱭᱩᱜᱼᱟ? ᱮᱱᱠᱷᱟᱱ ᱚᱱᱟ ᱫᱚ ᱢᱤᱫᱴᱤᱡ ᱡᱤᱱᱤᱥ ᱜᱮ ᱠᱟᱱᱟ, ᱚᱱᱟ ᱫᱚ ᱚᱞ ᱠᱟᱱᱟ᱾ ᱟᱨ ᱚᱱᱟ ᱚᱞ ᱛᱮᱜᱮ ᱟᱵᱚ ᱵᱚᱱ ᱞᱟᱦᱟ ᱫᱟᱲᱮᱭᱟᱜᱼᱟ᱾ ᱱᱤᱛᱚᱜ ᱵᱚᱱ ᱧᱮᱞᱮᱫ ᱜᱮᱭᱟ, ᱚᱞ ᱛᱮᱜᱮ ᱫᱤᱥᱚᱢ ᱫᱚ ᱡᱟᱹᱨᱤᱜ ᱠᱟᱱᱟ᱾ ᱚᱞ ᱡᱩᱫᱤ ᱵᱟᱭ ᱛᱟᱦᱮᱱ ᱠᱷᱟᱡ ᱪᱤᱠᱟ ᱡᱟᱹᱨᱤᱜᱼᱟ? ᱠᱷᱟᱡ ᱱᱤᱛᱚᱜ ᱡᱟᱦᱟᱸ ᱥᱠᱩᱞ ᱠᱚᱞᱮᱡᱽ ᱨᱮᱱᱟᱜ ᱵᱮᱵᱚᱥᱛᱷᱟ ᱤᱭᱟᱹ ᱠᱟᱱᱟ, ᱚᱱᱟ ᱦᱤᱥᱟᱹᱵ ᱛᱮ ᱟᱵᱚ ᱦᱚᱸ ᱟᱵᱚᱣᱟᱜ ᱢᱤᱫᱴᱤᱡ ᱟᱵᱚ ᱞᱮᱠᱟᱛᱮ ᱚᱞ ᱦᱩᱭᱩᱜ ᱫᱚᱨᱠᱟᱨ, ᱡᱟᱦᱟᱸ ᱫᱚ ᱠᱟᱱᱟ ᱚᱞ ᱪᱤᱠᱤ ᱠᱟᱱᱟ᱾ ᱟᱨ ᱚᱱᱟ ᱮᱱᱟᱝ ᱟᱵᱚᱣᱟᱜ ᱟᱲᱟᱝ ᱯᱩᱥᱴᱟᱹᱜᱼᱟ᱾ ᱟᱫᱚ ᱱᱤᱛᱚᱜ ᱱᱚᱝᱠᱟ ᱪᱟᱞᱟᱣ ᱟᱠᱟᱱᱟ, ᱦᱮᱸ, ᱫᱮᱵᱽᱱᱟᱜᱽᱨᱤ ᱛᱮᱦᱚᱸ ᱵᱚᱱ ᱚᱞᱮᱜᱼᱟ, ᱨᱳᱢᱟᱱ ᱛᱮᱦᱚᱸ ᱵᱚᱱ ᱚᱞᱮᱜᱼᱟ, P.O. Boarding ᱞᱮᱠᱟᱱ ᱠᱚᱠᱚ ᱚᱞ ᱟᱠᱟᱜᱼᱟ ᱨᱳᱢᱟᱱ ᱛᱮ, ᱵᱟᱝᱞᱟ ᱛᱮᱦᱚᱸ ᱠᱚ ᱚᱞ ᱞᱟᱜᱼᱟ ᱮᱦᱚᱵ ᱨᱮ, J. Philips ᱮ ᱚᱞ ᱞᱟᱜᱼᱟᱭ᱾ ᱮᱱᱠᱷᱟᱱ ᱚᱱᱟ ᱛᱮᱜᱮ ᱵᱚᱱ ᱚᱞ ᱠᱷᱟᱡ ᱵᱟᱭ ᱜᱟᱱᱚᱜᱼᱟ? ᱵᱟᱭ ᱜᱟᱱᱚᱜᱼᱟ᱾ ᱚᱱᱟ ᱠᱷᱟᱹᱛᱤᱨ ᱵᱟᱭ ᱜᱟᱱᱚᱜᱼᱟ, ᱪᱮᱫᱟᱜ ᱥᱮ ᱚᱱᱟ ᱪᱤᱠᱤ ᱠᱚᱫᱚ ᱟᱵᱚ ᱟᱹᱱᱩᱡ ᱫᱚ ᱵᱟᱭ ᱵᱮᱱᱟᱣ ᱟᱠᱟᱱᱟ᱾ ᱡᱮᱞᱮᱠᱟ ᱩᱱᱤ ᱜᱤᱫᱽᱨᱟᱹ ᱡᱩᱫᱤᱢ ᱯᱟᱲᱦᱟᱣᱮᱭᱟ ᱟᱹ ᱥᱮ ᱟᱱᱟᱨ, ᱟ ᱥᱮ ᱟᱢ, ᱮᱱᱠᱷᱟᱱ ᱩᱱᱤ ᱫᱚ ᱦᱟᱱᱟᱢ ᱪᱮᱫ ᱟᱭ ᱠᱟᱱᱟ ᱫᱤᱠᱩᱣᱟᱜ᱾ ᱮᱱᱠᱷᱟᱱ ᱚᱱᱟ ᱡᱟᱦᱟᱸ ᱪᱮ ᱠᱟᱞᱪᱟᱨ, ᱡᱟᱦᱟᱸ ᱠᱚ ᱢᱮᱱᱟ ᱪᱮ ᱟᱹᱨᱤᱪᱟᱹᱞᱤ, ᱚᱱᱟ ᱟᱵᱚ ᱥᱟᱞᱟᱜ ᱵᱟᱭ ᱯᱷᱤᱴᱩᱜ ᱠᱟᱱᱟ, ᱜᱤᱫᱽᱨᱟᱹ ᱵᱟᱭ ᱥᱚᱸᱜᱮᱜ ᱠᱟᱱᱟᱭ᱾ ᱮᱱᱠᱷᱟᱱ ᱚᱱᱟ ᱦᱤᱥᱟᱹᱵᱮᱢ ᱯᱟᱲᱦᱟᱣᱮ ᱠᱷᱟᱡ ᱢᱟ ᱩᱱᱤ ᱢᱟ ᱦᱟᱱᱟᱭ ᱪᱮᱫᱟᱭ ᱥᱮ, ᱡᱟᱦᱟᱸ ᱞᱮᱠᱟ ᱟᱵᱚ ᱵᱚᱱ ᱯᱟᱲᱦᱟᱣᱟ ᱚ, ᱚᱛ, ᱚᱛ ᱢᱟ ᱥᱟᱱᱛᱟᱲ ᱛᱮ ᱚᱛ ᱵᱚᱱ ᱢᱮᱛᱟᱜᱟᱜ ᱠᱟᱱᱟ, ᱚᱜ, ᱚ ᱜᱮᱵᱚᱱ ᱚᱜ, ᱫᱟᱹᱛᱟᱹᱱᱤ ᱡᱮᱢᱚᱱ ᱚᱜᱚᱜ ᱟᱛᱚ, ᱟᱨ ᱪᱮ ᱵᱟᱝ ᱜᱩᱰᱩ ᱵᱚᱱ ᱚᱜ ᱠᱚᱣᱟ, ᱚᱱᱠᱟᱜᱮ ᱚᱝ ᱢᱚᱪᱟ ᱛᱮᱵᱚᱱ ᱚᱝᱟ, ᱚᱞ ᱛᱤ ᱛᱮᱵᱚᱱ ᱚᱞᱟ᱾ ᱮᱱᱠᱷᱟᱱ ᱱᱚᱣᱟ ᱫᱚ ᱠᱟᱞᱪᱟᱨ ᱥᱟᱞᱟᱜ ᱩᱱᱟᱹᱜ ᱪᱮᱦᱨᱟ ᱯᱷᱤᱴᱚᱜ ᱠᱟᱱᱟ ᱪᱮ, ᱩᱱᱟᱹᱜ ᱪᱮᱦᱨᱟ ᱡᱚᱲᱤᱛᱚ ᱢᱮᱱᱟᱜᱼᱟ ᱪᱮ, ᱩᱱᱤ ᱚᱱᱟ ᱨᱮᱜᱮ ᱥᱟᱶᱛᱟ ᱨᱮᱱᱟᱜ ᱟᱹᱰᱤᱜᱟᱱ ᱡᱤᱱᱤᱥ ᱪᱮᱫᱟᱭ ᱟᱨ ᱱᱟᱯᱟᱭᱟᱜ ᱠᱟᱱᱟ᱾ ᱮᱱᱠᱷᱟᱱ ᱩᱱᱟᱹᱜ ᱰᱷᱮᱨ ᱠᱣᱟᱞᱤᱴᱤ ᱛᱟᱦᱮᱱ ᱛᱩᱞᱩᱡ ᱪᱮᱫᱟᱜ ᱟᱵᱚ ᱮᱴᱟᱜᱟᱜ ᱵᱚᱱ ᱤᱭᱟᱹᱭᱟ? ᱡᱟᱦᱟᱸ ᱞᱮᱠᱟ ᱢᱮᱱᱟᱜᱼᱟ ᱚᱞᱪᱤᱠᱤ ᱨᱮᱫᱚ ᱢᱤᱫ ᱯᱟᱦᱴᱟ ᱨᱮ ᱨᱟᱦᱟ ᱟᱲᱟᱝ ᱢᱮᱱᱟᱜᱼᱟ, ᱨᱟᱦᱟ ᱟᱲᱟᱝ ᱠᱚ, ᱟᱨ ᱢᱤᱫ ᱯᱟᱦᱴᱟ ᱨᱮ ᱠᱮᱪᱮᱫ ᱟᱲᱟᱝ᱾ ᱱᱚᱣᱟᱛᱮ ᱜᱤᱫᱽᱨᱟᱹ ᱛᱤᱥ ᱨᱮᱦᱚᱸ ᱫᱤᱫᱷᱟᱹ ᱨᱮ ᱵᱟᱭ ᱛᱟᱦᱮᱱᱟ ᱪᱮ ᱵᱤᱱᱟᱹ ᱨᱟᱦᱟ ᱟᱲᱟᱝ ᱛᱮ ᱠᱮᱪᱮᱫ ᱟᱲᱟᱝ ᱫᱚ ᱵᱟᱭ ᱨᱚᱲᱚᱜᱚᱜᱼᱟ᱾ ᱡᱮᱞᱮᱠᱟ ᱚ, ᱚᱛ, ᱚᱜ, ᱚᱝ, ᱚᱞ, ᱦᱮᱸ ᱪᱮ? ᱮᱱᱠᱷᱟᱱ ᱱᱚᱰᱮ ᱢᱟᱲᱟᱝ ᱨᱮ ᱪᱮᱫ ᱨᱚᱲᱚᱜᱚᱜ ᱠᱟᱱᱟ ᱢᱟᱲᱟᱝ ᱛᱮ? ᱚᱛ ᱢᱟᱲᱟᱝ ᱨᱮ, ᱚᱛ ᱤᱧ ᱨᱚᱲᱮᱫ ᱠᱷᱟᱱ ᱫᱚ ᱢᱟᱲᱟᱝ ᱨᱮ ᱚᱛ, ᱚ ᱢᱟᱱᱮ ᱨᱚᱲᱚᱜᱚᱜ ᱠᱟᱱ ᱜᱮᱭᱟ᱾ ᱮᱱᱠᱷᱟᱱ ᱚ ᱨᱚᱲᱚᱜᱚᱜ ᱠᱟᱱ ᱠᱷᱟᱡ ᱫᱚ, ᱮᱱᱠᱷᱟᱱ ᱱᱚᱣᱟᱛᱮ ᱜᱤᱫᱽᱨᱟᱹᱭ ᱵᱩᱡᱷᱟᱹᱣ ᱫᱟᱲᱮᱭᱟᱭᱟᱢ ᱟᱞᱜᱟᱛᱮ ᱪᱮ ᱵᱟᱝᱟ ᱵᱤᱱᱟᱹ ᱨᱟᱦᱟ ᱟᱲᱟᱝ ᱛᱮᱫᱚ ᱠᱮᱪᱮᱫ ᱟᱲᱟᱝ ᱫᱚ ᱵᱟᱢ ᱨᱚᱲ ᱫᱟᱲᱮᱭᱟᱜᱼᱟ᱾ ᱟᱫᱚ ᱟᱹᱰᱤᱜᱟᱱ ᱡᱤᱱᱤᱥ ᱢᱮᱱᱟᱜᱼᱟ, ᱟᱹᱰᱤᱜᱟᱱ ᱚᱞᱪᱤᱠᱤ ᱨᱮᱫᱚ ᱟᱹᱰᱤᱜᱟᱱ ᱱᱟᱯᱟᱭ ᱡᱤᱱᱤᱥ ᱢᱮᱱᱟᱜᱼᱟ᱾ ᱚᱱᱟᱛᱮ ᱚᱞᱪᱤᱠᱤ ᱫᱚ ᱪᱮᱫᱚᱜ ᱞᱟᱹᱠᱛᱤ ᱠᱟᱱᱟ᱾ ᱱᱚᱣᱟ ᱫᱚ ᱟᱵᱚᱣᱟᱜ ᱟᱹᱨᱤᱪᱟᱹᱞᱤ ᱥᱟᱞᱟᱜ ᱦᱚᱸ ᱟᱹᱰᱤ ᱪᱮᱦᱨᱟ ᱯᱷᱤᱴ ᱟᱠᱟᱱᱟ᱾ ᱚᱱᱟ ᱞᱟᱹᱜᱤᱫ ᱜᱮ ᱜᱩᱨᱩ ᱜᱚᱢᱠᱮ ᱫᱚᱭ ᱱᱚᱣᱟ ᱫᱚ ᱚᱱᱠᱟᱭ ᱵᱮᱱᱟᱣ ᱠᱟᱫᱟ ᱡᱮ ᱡᱮᱢᱚᱱ ᱛᱮ ᱜᱤᱫᱽᱨᱟᱹ ᱠᱚ ᱱᱚᱣᱟ ᱚᱞ ᱤᱫᱤ ᱠᱟᱛᱮᱫ ᱦᱚᱸ ᱟᱹᱰᱤ ᱞᱚᱜᱚᱱ ᱠᱚ ᱥᱟᱢᱜᱮᱜ ᱢᱟ ᱡᱮ ᱱᱚᱣᱟ ᱫᱚ ᱟᱯᱱᱟᱨᱟᱜ ᱠᱟᱱᱟ᱾ ᱟᱨ ᱢᱟᱨᱟᱝ ᱡᱤᱱᱤᱥ ᱢᱟ ᱱᱚᱣᱟ ᱠᱟᱱᱟ ᱡᱮ ᱟᱹᱰᱤᱜᱟᱱ ᱱᱟᱯᱟᱭ ᱱᱟᱯᱟᱭ ᱠᱟᱛᱷᱟ ᱠᱚᱫᱚ ᱚᱞᱪᱤᱠᱤ ᱨᱮᱜᱮ ᱚᱞ ᱢᱮᱱᱟᱜᱼᱟ᱾ ᱡᱟᱦᱟᱸᱭ ᱨᱳᱢᱟᱱ ᱠᱚᱛᱮ ᱠᱚ ᱚᱞ ᱟᱠᱟᱫ, ᱤᱭᱟᱹ ᱠᱚᱛᱮ ᱠᱚ ᱚᱞ ᱟᱠᱟᱫᱼᱟ, ᱟᱹᱰᱤᱜᱟᱱ ᱡᱤᱱᱤᱥ ᱫᱚ ᱵᱟᱝ ᱠᱚ ᱥᱮᱴᱮᱨ ᱟᱠᱟᱫᱼᱟ᱾ ᱮᱱᱠᱷᱟᱡ ᱚᱱᱟ ᱜᱮᱭᱟᱱ ᱦᱚᱸᱛᱚ ᱚᱠᱟ ᱨᱮᱵᱚᱱ ᱧᱟᱢᱟ? ᱟᱵᱚ ᱡᱟᱦᱟᱸᱭ ᱥᱚᱢᱟᱡᱽ ᱥᱟᱶᱛᱟᱭ ᱩᱭᱦᱟᱹᱨ ᱟᱠᱟᱫᱼᱟᱭ, ᱩᱱᱤ ᱚᱱᱠᱟᱱ ᱦᱚᱲ ᱠᱚᱜᱮ ᱮᱠᱫᱚᱢ ᱚᱞᱪᱤᱠᱤ ᱥᱟᱞᱟᱜ ᱡᱚᱲᱤᱛ ᱠᱚ ᱛᱟᱦᱮᱸ ᱠᱟᱱᱟ, ᱮᱱᱠᱷᱟᱱ ᱱᱟᱯᱟᱭ ᱱᱟᱯᱟᱭ ᱠᱟᱛᱷᱟ ᱦᱚᱸᱠᱚ ᱚᱞ ᱟᱠᱟᱫ ᱜᱮᱭᱟ᱾ ᱮᱱᱠᱷᱟᱱ ᱚᱱᱟ ᱜᱮᱭᱟᱱ ᱚᱞᱪᱤᱠᱤ ᱵᱟᱵᱚᱱ ᱪᱮᱫ ᱠᱷᱟᱡ ᱵᱟᱵᱚᱱ ᱧᱟᱢ ᱫᱟᱲᱮᱭᱟᱜᱼᱟ, ᱪᱮᱫᱟᱜ ᱥᱮ ᱚᱱᱟ ᱫᱚ ᱫᱮᱵᱽᱱᱟᱜᱚᱨᱤ ᱨᱮᱦᱚᱸ ᱪᱷᱟᱯᱟ ᱵᱟᱹᱱᱩᱜ ᱟᱹᱱᱤᱡ, ᱪᱮ ᱨᱳᱢᱟᱱ ᱨᱮᱦᱚᱸ, ᱟᱨ ᱨᱳᱢᱟᱱ ᱨᱮᱦᱚᱸ ᱵᱟᱠᱚ ᱪᱷᱟᱯᱟᱭᱟ ᱱᱤᱛᱚᱜ᱾ ᱱᱚᱝᱠᱟ ᱫᱚ ᱦᱩᱭᱩᱜ ᱠᱟᱱᱟ ᱪᱮ ᱫᱮᱵᱽᱱᱟᱜᱚᱨᱤᱭᱟᱜ ᱱᱤᱛᱚᱜ ᱪᱤᱠᱤᱠᱚᱨᱚᱱ ᱦᱩᱭᱩᱜ ᱠᱟᱱᱟ, ᱚᱞᱪᱤᱠᱤ ᱛᱮᱠᱚ ᱚᱞᱮᱜᱼᱟ, ᱢᱮᱱᱠᱷᱟᱱ ᱚᱞᱪᱤᱠᱤᱭᱟᱜ ᱫᱚ ᱫᱮᱵᱽᱱᱟᱜᱚᱨᱤ ᱛᱮᱫᱚ ᱵᱟᱠᱚ ᱫᱮᱵᱽᱱᱟᱜᱚᱨᱤᱭᱮᱜᱼᱟ᱾ ᱡᱟᱦᱟᱸ ᱨᱳᱢᱟᱱ ᱛᱮ ᱚᱞ ᱟᱠᱟᱱᱟ, ᱚᱱᱟ ᱦᱚᱸ ᱪᱤᱠᱤᱠᱚᱨᱚᱱ ᱦᱩᱭᱩᱜ ᱠᱟᱱᱟ, ᱚᱞᱪᱤᱠᱤ ᱛᱮᱠᱚ ᱚᱞᱮᱜᱼᱟ, ᱢᱮᱱᱠᱷᱟᱱ ᱫᱚ ᱚᱞᱪᱤᱠᱤᱭᱟᱜ ᱫᱚ ᱨᱳᱢᱟᱱ ᱛᱮᱫᱚ ᱵᱟᱠᱚ ᱚᱞ ᱨᱩᱣᱟᱹᱲᱮᱜᱼᱟ᱾ ᱵᱟᱝᱞᱟ ᱛᱮᱭᱟᱜ ᱦᱚᱸ ᱪᱤᱠᱤ ᱛᱮᱠᱚ ᱚᱞᱮᱜᱼᱟ᱾ ᱮᱱᱠᱷᱟᱱ ᱱᱩᱱᱟᱹᱜ ᱰᱷᱮᱨ ᱡᱮ ᱱᱚᱰᱮ ᱜᱮᱭᱟᱱ ᱨᱮᱱᱟᱜ ᱡᱟᱦᱟᱸ ᱪᱮᱫ ᱢᱮᱱᱟᱜᱼᱟ, ᱥᱚᱛᱟ ᱢᱤᱫᱴᱤᱡ ᱧᱟᱢᱚᱜ ᱠᱟᱱᱟ, ᱮᱱᱠᱷᱟᱡ ᱚᱱᱟ ᱟᱢ ᱪᱮᱫᱟᱜ ᱮᱢ ᱮᱨᱮᱲ ᱜᱤᱰᱤ ᱠᱟᱜᱼᱟ? ᱚᱱᱟ ᱟᱯᱱᱟᱨ ᱠᱟᱛᱮᱫ ᱡᱩᱫᱤ ᱟᱯᱱᱟᱨᱟᱜ ᱱᱟᱯᱟᱭ ᱦᱩᱭᱩᱜᱼᱟ, ᱮᱱᱠᱷᱟᱡ ᱪᱮᱫᱟᱜ ᱚᱞᱪᱤᱠᱤ ᱵᱟᱵᱚᱱ ᱪᱮᱫᱟ? ᱛᱮᱦᱮᱧ ᱤᱧ ᱤᱧᱟᱹᱜ ᱡᱤᱵᱚᱱᱤᱧ ᱠᱷᱟᱸᱰᱟᱣ ᱠᱮᱜᱼᱟ, ᱟᱹᱰᱤᱜᱟᱱ ᱡᱤᱱᱤᱥᱤᱧ ᱪᱮᱫ ᱠᱮᱜᱼᱟ, ᱜᱮᱭᱟᱱ ᱨᱮᱱᱟᱜ ᱠᱟᱛᱷᱟ, ᱮᱱᱠᱷᱟᱱ ᱚᱱᱟ ᱚᱞ ᱠᱟᱛᱮᱫ ᱡᱩᱫᱤᱧ ᱮᱢᱟ ᱜᱤᱫᱽᱨᱟᱹ ᱠᱚ ᱞᱟᱹᱜᱤᱫ, ᱮᱱᱠᱷᱟᱡ ᱚᱱᱟᱛᱮ ᱡᱩᱫᱤ ᱩᱱᱠᱩᱣᱟᱜ ᱱᱟᱯᱟᱭ ᱦᱩᱭᱩᱜᱼᱟ, ᱪᱮᱫᱟᱜ ᱵᱟᱹᱧ ᱚᱞᱟ? ᱪᱮᱫᱟᱜ ᱵᱟᱹᱧ ᱪᱮᱫᱟ ᱚᱞᱪᱤᱠᱤ? ᱮᱴᱟᱜᱟᱜ ᱛᱮᱧ ᱤᱭᱟᱹᱭ ᱠᱷᱟᱱ ᱫᱚ ᱱᱚᱝᱠᱟ ᱫᱚ ᱵᱟᱭ ᱦᱩᱭ ᱫᱟᱲᱮᱭᱟᱜᱼᱟ᱾ ᱟᱫᱚ ᱚᱞᱪᱤᱠᱤ ᱨᱮᱱᱟᱜ ᱫᱚ ᱟᱹᱰᱤ ᱜᱟᱱ ᱜᱮ ᱜᱩᱱ ᱢᱮᱱᱟᱜᱼᱟ᱾ ᱟᱫᱚ ᱱᱮᱦᱚᱨ ᱫᱚ ᱱᱤᱱᱟᱹᱜ ᱜᱮ, ᱥᱟᱱᱟᱢ ᱦᱚᱲ ᱚᱞᱪᱤᱠᱤ ᱵᱚᱱ ᱪᱮᱫᱟ ᱟᱨ ᱟᱵᱚᱣᱟᱜ ᱥᱟᱶᱦᱮᱫ ᱵᱚᱱ ᱦᱟᱨᱟᱭᱟ, ᱡᱮᱢᱚᱱ ᱛᱮ ᱟᱜᱟᱢ ᱨᱮᱱ ᱡᱟᱦᱟᱸ ᱜᱮᱠᱚ ᱦᱤᱡᱩᱜ ᱠᱟᱱ ᱛᱟᱵᱚᱱ ᱯᱚᱼᱯᱚᱝᱲᱟ, ᱩᱱᱠᱩ ᱫᱷᱤᱱᱟᱹᱝ ᱠᱟᱨ ᱢᱚᱛᱚ ᱠᱚ ᱢᱮᱱ ᱢᱟ ᱪᱮ ᱵᱟᱝᱟ, ᱵᱟᱵᱟ ᱛᱟᱠᱚ ᱪᱮ ᱜᱚᱲᱚᱢ ᱦᱟᱲᱟᱢ ᱛᱟᱠᱚ ᱱᱚᱝᱠᱟ ᱠᱚ ᱪᱷᱩᱴᱟᱹᱣ ᱞᱮᱱᱛᱮ ᱱᱚᱣᱟ ᱡᱤᱱᱤᱥ ᱛᱮᱦᱮᱧ ᱟᱵᱚ ᱵᱚᱱ ᱧᱟᱢᱮᱜᱼᱟ, ᱥᱚᱱᱟ ᱟᱜᱟᱢ ᱟᱵᱚᱣᱟᱜ ᱦᱩᱭ ᱟᱠᱟᱱᱟ᱾ ᱚᱱᱟ ᱠᱚ ᱢᱮᱱ ᱢᱟ ᱡᱮᱢᱚᱱ᱾ ᱢᱟ ᱱᱤᱱᱟᱹᱜ ᱢᱮᱱ ᱠᱟᱛᱮ ᱜᱮ ᱱᱚᱣᱟ ᱥᱟᱛᱟᱢ ᱫᱚᱧ ᱠᱮᱪᱮᱫᱮᱜᱼᱟ᱾ ᱥᱟᱱᱟᱢ ᱠᱚ ᱡᱚᱦᱟᱨ᱾